ᱥᱟᱱᱛᱟᱲ ᱠᱚᱣᱟᱜ ᱯᱟᱹᱨᱤᱥ ᱟᱨ ᱯᱟᱹᱦᱤᱞ ᱡᱩᱜᱽ ᱨᱮ ᱩᱱᱠᱩᱣᱟᱜ ᱪᱮᱫ ᱪᱮᱫ ᱜᱟᱲ ᱠᱚ ᱛᱟᱦᱮᱸ ᱠᱟᱱᱟ, ᱚᱱᱟᱜᱮ ᱱᱟᱥᱮᱱᱟᱜ ᱵᱚᱱ ᱩᱭᱦᱟᱹᱨ ᱨᱩᱣᱟᱹᱲ ᱧᱚᱜᱟ᱾ ᱱᱚᱰᱮ ᱫᱚ 14 ᱜᱚᱴᱟᱝ ᱯᱟᱹᱨᱤᱥ ᱨᱮᱱᱟᱜ ᱧᱩᱛᱩᱢ ᱵᱚᱱ ᱧᱮᱞᱟ ᱟᱨ ᱩᱱᱠᱩ ᱯᱟᱹᱨᱤᱥ ᱠᱚᱣᱟᱜ ᱪᱮᱫ ᱪᱮᱫ ᱜᱟᱲ ᱛᱟᱦᱮᱸ ᱠᱟᱱᱟ, ᱚᱱᱟ ᱦᱚᱸᱵᱚᱱ ᱧᱮᱞ ᱛᱟᱨᱟᱭᱟ᱾ ᱥᱟᱱᱛᱟᱲ ᱦᱚᱯᱚᱱᱟᱜ 14 ᱯᱟᱹᱨᱤᱥ, ᱟᱨ ᱚᱱᱟ ᱠᱚᱫᱚ ᱦᱩᱭᱩᱜ ᱠᱟᱱᱟ ᱦᱟᱸᱥᱫᱟᱜ, ᱢᱩᱨᱢᱩ, ᱢᱟᱹᱨᱰᱤ, ᱦᱮᱢᱵᱨᱚᱢ, ᱵᱟᱥᱠᱮ, ᱠᱤᱥᱠᱩ, ᱥᱚᱨᱮᱱ, ᱴᱩᱰᱩ, ᱵᱮᱥᱨᱟ, ᱪᱚᱬᱮ, ᱪᱚᱯᱮᱭᱟᱨ, ᱰᱚᱸᱰᱠᱟᱜ, ᱜᱚᱸᱰᱣᱟᱨ ᱟᱨ ᱯᱟᱹᱣᱨᱤᱭᱟᱹ᱾ ᱱᱚᱰᱮ ᱵᱮᱥᱨᱟ ᱯᱟᱹᱨᱤᱥ ᱛᱟᱭᱚᱢ ᱡᱟᱦᱟᱸ ᱯᱟᱹᱨᱤᱥ ᱠᱚ ᱛᱟᱦᱮᱸᱭᱮᱱᱟ, ᱩᱱᱠᱩ ᱢᱩᱫᱽ ᱨᱮᱫᱚ ᱪᱚᱯᱮᱭᱟᱨ ᱯᱟᱹᱨᱤᱥ ᱜᱮ ᱟᱹᱰᱤ ᱠᱚᱢ ᱫᱷᱟᱨᱟ ᱧᱮᱞ ᱵᱟᱲᱟᱜ ᱠᱟᱱᱟ ᱟᱨ ᱪᱚᱬᱮ, ᱰᱚᱸᱰᱠᱟᱜ, ᱜᱚᱸᱰᱣᱟᱨ ᱟᱨ ᱯᱟᱹᱣᱨᱤᱭᱟᱹ ᱯᱟᱹᱨᱤᱥ ᱠᱚᱫᱚ ᱢᱩᱪᱟᱹᱫ ᱩᱛᱟᱹᱨᱮᱱ ᱞᱮᱠᱟᱜᱮ᱾ ᱱᱩᱠᱩ ᱯᱟᱹᱨᱤᱥ ᱨᱤᱱ ᱦᱚᱲ ᱠᱚᱫᱚ ᱪᱮᱛᱟᱱ ᱟᱨᱮ ᱜᱚᱴᱟᱝ ᱯᱟᱹᱨᱤᱥ ᱨᱮᱠᱚ ᱥᱮᱞᱮᱫ ᱮᱱᱟ ᱢᱮᱱᱛᱮ ᱵᱟᱰᱟᱭᱚᱜᱼᱟ᱾ ᱱᱤᱛᱚᱜ ᱫᱚ 14 ᱯᱟᱹᱨᱤᱥ ᱟᱨ ᱩᱱᱠᱩ ᱠᱚᱣᱟᱜ ᱪᱮᱫ ᱪᱮᱫ ᱜᱟᱲ ᱛᱟᱦᱮᱸ ᱠᱟᱱᱟ ᱢᱮᱱᱛᱮ ᱱᱟᱜᱟᱢᱮ ᱢᱮᱱᱮᱜᱼᱟ, ᱚᱱᱟ ᱜᱮᱵᱚᱱ ᱧᱮᱞᱟ᱾ ᱦᱟᱸᱥᱫᱟᱜ ᱯᱟᱹᱨᱤᱥ ᱠᱚᱣᱟᱜ ᱫᱚ ᱪᱟᱹᱭ ᱜᱟᱲ, ᱠᱩᱴᱟᱹᱢ ᱜᱟᱲ, ᱯᱩᱨᱤ ᱜᱟᱲ, ᱴᱟᱹᱴᱤ ᱜᱟᱲ, ᱡᱷᱟᱹᱨᱤ ᱜᱟᱲ, ᱜᱟᱹᱝᱜᱤ ᱜᱟᱲ ᱮᱢᱟᱱ ᱠᱚ ᱛᱟᱦᱮᱸ ᱠᱟᱱᱟ᱾ ᱢᱩᱨᱢᱩ ᱠᱚᱣᱟᱜ ᱫᱚ ᱪᱟᱢᱯᱟ ᱜᱟᱲ, ᱫᱷᱤᱨᱤ ᱜᱟᱨ ᱜᱟᱲ, ᱫᱟᱨᱮ ᱜᱟᱲ ᱟᱨ ᱵᱟᱦᱟ ᱜᱟᱲ᱾ ᱢᱟᱹᱨᱰᱤ ᱠᱚᱣᱟᱜ ᱫᱚ ᱵᱟᱫᱚᱞᱤ ᱜᱟᱲ, ᱪᱤᱨᱩ ᱜᱟᱲ ᱟᱨ ᱢᱤᱨᱩ ᱜᱟᱲ᱾ ᱦᱮᱢᱵᱨᱚᱢ ᱠᱚᱣᱟᱜ ᱫᱚ ᱠᱷᱟᱹᱭᱨᱤ ᱜᱟᱲ᱾ ᱵᱟᱥᱠᱮ ᱠᱚᱣᱟᱜ ᱫᱚ ᱦᱟᱨᱵᱟᱠᱚᱭ ᱜᱟᱲ, ᱦᱚᱞᱚᱝ ᱜᱟᱰᱟ ᱜᱟᱲ, ᱪᱟᱹᱨᱟᱹᱭ ᱜᱟᱲ᱾ ᱠᱤᱥᱠᱩ ᱠᱚᱣᱟᱜ ᱫᱚ ᱠᱚᱭᱰᱟ ᱜᱟᱲ, ᱢᱟᱱ ᱜᱟᱲ ᱟᱨ ᱪᱤᱨᱩ ᱜᱟᱲ᱾ ᱥᱚᱨᱮᱱ ᱠᱚᱣᱟᱜ ᱫᱚ ᱪᱟᱹᱭ ᱜᱟᱲ, ᱵᱟᱦᱨᱮ ᱜᱟᱲ, ᱵᱩᱭᱥᱟᱹ ᱜᱟᱲ᱾ ᱴᱩᱰᱩ ᱠᱚᱣᱟᱜ ᱫᱚ ᱥᱤᱢ ᱜᱟᱲ, ᱢᱟᱱ ᱜᱟᱲ, ᱢᱟᱰᱣᱟ ᱜᱟᱲ, ᱤᱪᱟᱹᱜ ᱜᱟᱲ, ᱞᱩᱭ ᱵᱟᱹᱲᱤ ᱞᱩᱠᱩᱭ ᱵᱟᱹᱲᱤ ᱜᱟᱲ᱾ ᱵᱮᱥᱨᱟ ᱠᱚᱣᱟᱜ ᱫᱚ ᱪᱟᱹᱭ ᱜᱟᱲ, ᱵᱟᱦᱟ ᱜᱟᱲ, ᱥᱤᱢ ᱜᱟᱲ, ᱥᱩᱠᱨᱤ ᱜᱟᱲ, ᱢᱟᱱ ᱜᱟᱲ ᱟᱨ ᱫᱩ ᱜᱟᱲ᱾ ᱪᱚᱬᱮ ᱠᱚᱣᱟᱜ ᱫᱚ ᱡᱟᱸᱜᱮ ᱠᱟᱰᱮ ᱜᱟᱲ, ᱫᱩᱜᱽᱫᱷᱟᱹ ᱜᱟᱲ᱾ ᱰᱚᱸᱰᱠᱟ ᱠᱚᱣᱟᱜ ᱫᱚ ᱰᱤᱞᱦᱤ ᱜᱟᱲ᱾ ᱜᱚᱸᱰᱣᱟᱨ ᱠᱚᱣᱟᱜ ᱫᱚ ᱨᱟᱦᱮᱲ ᱜᱟᱲ᱾ ᱯᱟᱹᱣᱨᱤᱭᱟᱹ ᱠᱚᱣᱟᱜ ᱫᱚ ᱵᱟᱲᱟ ᱜᱟᱲ, ᱯᱟᱹᱣᱲᱟᱹ ᱜᱟᱲ ᱮᱢᱟᱱ ᱛᱟᱦᱮᱸ ᱠᱟᱱᱟ᱾ ᱱᱚᱜ ᱱᱚᱝᱠᱟ ᱥᱟᱱᱛᱟᱲ ᱠᱚᱣᱟᱜ ᱯᱟᱹᱨᱤᱥ ᱟᱨ ᱜᱟᱲ ᱠᱚᱫᱚ ᱛᱟᱦᱮᱸ ᱠᱟᱱᱟ᱾ ᱱᱤᱛᱚᱜ ᱜᱟᱲ ᱠᱚᱫᱚ ᱵᱟᱹᱱᱩᱜ ᱟᱱᱟ, ᱥᱩᱢᱩᱝ ᱱᱟᱜᱟᱢ ᱨᱮᱜᱮ ᱛᱟᱦᱮᱸ ᱫᱚᱦᱚᱭᱮᱱᱟ ᱟᱨ ᱯᱟᱹᱨᱤᱥ ᱠᱚᱦᱚᱸ ᱵᱟᱹᱭ ᱵᱟᱹᱭ ᱛᱮ ᱠᱚᱢ ᱤᱫᱤᱜ ᱠᱟᱱᱟ᱾ ᱪᱚᱬᱮ, ᱰᱚᱸᱰᱠᱟ, ᱜᱚᱸᱰᱣᱟᱨ ᱟᱨ ᱯᱟᱹᱣᱨᱤᱭᱟᱹ ᱯᱟᱹᱨᱤᱥ ᱫᱚ ᱢᱩᱪᱟᱹᱫ ᱩᱛᱟᱹᱨᱮᱱ ᱞᱮᱠᱟᱜᱮ᱾ ᱱᱤᱛᱚᱜ ᱟᱨ ᱢᱤᱫᱴᱟᱝ ᱯᱟᱹᱨᱤᱥ ᱢᱩᱪᱟᱹᱫᱚᱜ ᱦᱚᱨ ᱨᱮ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱪᱚᱯᱤᱭᱟᱨ᱾ ᱢᱩᱪᱟᱹᱫ ᱨᱮ ᱟᱵᱚ ᱥᱟᱱᱟᱢ ᱠᱚᱴᱷᱮᱱ ᱱᱟᱥᱮᱱᱟᱜ ᱢᱮᱱ ᱥᱟᱱᱟᱧᱟ, ᱮᱴᱟᱜ ᱯᱟᱹᱨᱤᱥ ᱠᱚᱨᱮ ᱵᱟᱝ ᱩᱪᱟᱹᱲ ᱠᱟᱛᱮ ᱟᱯᱟᱱ ᱟᱹᱯᱤᱱ ᱯᱟᱹᱨᱤᱥ ᱜᱮᱵᱚᱱ ᱵᱟᱧᱪᱟᱣ ᱫᱚᱦᱚᱭ ᱠᱷᱟᱱ ᱟᱹᱰᱤ ᱱᱟᱯᱟᱭᱚᱜᱼᱟ᱾ ᱡᱚᱦᱟᱨ᱾